ᱡᱚᱦᱟᱨ ᱜᱮ᱾ ᱛᱚ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱱᱟᱯᱟᱭ ᱜᱮᱭᱟ᱾ ᱛᱚ ᱟᱨ ᱢᱤᱫᱴᱮᱱ ᱵᱞᱚᱜ ᱨᱮ ᱡᱚᱛᱚ ᱠᱚᱧ ᱡᱚᱦᱟᱨᱮᱫ ᱯᱮᱭᱟ, ᱤᱧᱟᱹᱜ ᱵᱞᱚᱜ ᱨᱮ, ᱤᱧᱟᱹᱜ ᱞᱟᱭᱤᱵᱷ ᱵᱞᱚᱜ ᱨᱮ᱾ ᱛᱚ ᱜᱟᱛᱮ ᱠᱚ, ᱛᱮᱦᱮᱧ ᱫᱚ ᱠᱟᱱᱟ 22 ᱱᱚᱵᱷᱮᱢᱵᱚᱨ 2025 ᱟᱨ ᱛᱮᱦᱮᱧ ᱦᱚᱸ ᱡᱳᱜᱤᱝ ᱤᱧ ᱦᱮᱡ ᱞᱮᱱᱟ᱾ ᱛᱮᱦᱮᱧ ᱫᱚᱧ ᱦᱮᱡ ᱞᱮᱱᱟ ᱤᱧ ᱢᱚᱛᱚᱡ ᱜᱮ, ᱢᱟᱱᱮ ᱵᱟᱨᱭᱟ ᱜᱟᱛᱮᱧ ᱠᱚᱞᱟᱫ ᱠᱤᱱᱟ, ᱞᱮᱠᱤᱱ ᱯᱷᱳᱱ ᱵᱟᱹᱠᱤᱱ ᱨᱤᱥᱤᱵᱷ ᱞᱮᱫᱟ᱾ ᱟᱨ ᱵᱟᱠᱷᱟᱱ ᱢᱟᱱᱮ ᱯᱮ ᱦᱚᱲ ᱞᱮ ᱦᱮᱡ ᱵᱟᱲᱟᱜ ᱠᱟᱱ ᱛᱟᱦᱮᱱᱟ᱾ ᱛᱚ ᱚᱱᱟ ᱟᱨ ᱡᱳᱜᱤᱝ ᱫᱚ ᱦᱟᱱᱛᱮ ᱨᱤᱧ ᱡᱳᱜᱤᱝᱚᱜ ᱠᱟᱱᱟ, ᱨᱟᱝᱜᱟᱯᱟᱱᱤ ᱯᱷᱤᱞᱰ ᱨᱮ᱾ ᱟᱫᱚ ᱱᱚᱣᱟ ᱫᱚ ᱠᱟᱱᱟ ᱟᱞᱮᱭᱟᱜ ᱯᱷᱤᱞᱰ᱾ ᱟᱫᱚ ᱟᱞᱮᱭᱟᱜ ᱯᱷᱤᱞᱰ ᱥᱮᱫ ᱨᱮᱜᱮ ᱢᱟᱱᱮ ᱤᱧ ᱢᱟᱨᱟᱝ ᱜᱚ ᱛᱟᱠᱚᱣᱟᱜ ᱛᱩᱲᱤ ᱢᱮᱱᱟᱜᱼᱟ᱾ ᱟᱫᱚ ᱚᱱᱟ ᱛᱩᱲᱤᱧ ᱫᱮᱠᱷᱟᱣ ᱟᱯᱮ ᱞᱟᱹᱜᱤᱫ, ᱴᱷᱤᱠ ᱜᱮᱭᱟ᱾ ᱟᱨ ᱜᱟᱛᱮ ᱠᱚ, ᱛᱮᱦᱮᱧ ᱫᱚ ᱠᱟᱱᱟ 22 ᱱᱚᱵᱷᱮᱢᱵᱚᱨ ᱵᱟᱝ? ᱟᱫᱚ ᱦᱚᱞᱟ ᱠᱷᱚᱱ ᱢᱟᱱᱮ 21, 22, 23 ᱫᱚ ᱟᱞᱮᱭᱟᱜ ᱠᱩᱢᱟᱨᱤᱠᱟᱴᱟ NLC mission ᱨᱮ ᱢᱟᱱᱮ ᱥᱟᱱᱰᱮ ᱥᱠᱩᱞ ᱠᱮᱢᱯ ᱦᱩᱭᱩᱜ ᱠᱟᱱᱟ᱾ ᱟᱫᱚ ᱚᱸᱰᱮ ᱦᱟᱸᱜ ᱤᱧ ᱪᱟᱞᱟᱜᱼᱟ᱾ ᱟᱫᱚ ᱚᱱᱟ ᱪᱟᱞᱟᱜ ᱞᱟᱦᱟᱨᱮ ᱱᱚᱣᱟ ᱤᱧ ᱢᱟᱨᱟᱝ ᱜᱚ ᱛᱟᱠᱚᱣᱟᱜ ᱛᱩᱲᱤᱧ ᱫᱮᱠᱷᱟᱣ ᱟᱯᱮᱭᱟ ᱢᱤᱫ ᱜᱷᱟᱹᱲᱤ ᱦᱟᱯᱮ᱾ ᱟᱨ ᱱᱤᱛᱚᱜ ᱫᱚ ᱴᱟᱭᱤᱢ ᱦᱩᱭ ᱠᱟᱱᱟ 6 ᱵᱟᱡᱟᱜ ᱞᱟᱹᱜᱤᱫ 4 ᱢᱤᱱᱤᱴ᱾ ᱟᱨ ᱟᱫᱚ ᱪᱟᱸᱫᱚᱭ ᱨᱟᱠᱟᱵᱚᱜ ᱠᱟᱱᱟ᱾ ᱟᱨ ᱨᱟᱵᱟᱝ ᱨᱟᱵᱟᱝ ᱠᱟᱱᱟ, ᱢᱟᱱᱮ ᱩᱱᱟᱹᱜ ᱨᱟᱵᱟᱝ ᱦᱚᱸ ᱵᱟᱝ᱾ ᱚᱱᱟᱧ ᱦᱚᱨᱚᱜ ᱠᱟᱫᱟ, ᱢᱤᱫᱴᱮᱱ ᱯᱮᱱᱴ ᱤᱧ ᱦᱚᱨᱚᱜ ᱠᱟᱫᱟ, ᱟᱨᱦᱚᱸ ᱚᱱᱟ ᱢᱤᱫᱴᱮᱱ ᱥᱳᱭᱮᱴᱟᱨ, ᱦᱟᱭᱱᱤᱠᱥ, ᱦᱟᱭᱱᱤᱠᱥ ᱪᱮᱫ ᱠᱚ ᱢᱮᱛᱟᱜᱼᱟ, ᱵᱟᱝ ᱡᱟᱹᱱᱤᱡ᱾ ᱛᱚ ᱜᱟᱛᱮ ᱠᱚᱧ ᱫᱮᱠᱷᱟᱣ ᱟᱯᱮ ᱞᱟᱹᱜᱤᱫ᱾ ᱟᱨ ᱱᱚᱛᱮᱱᱟᱜ ᱱᱟᱡᱟᱨᱟ ᱛᱷᱚᱲᱟ ᱜᱟᱱᱤᱧ ᱫᱮᱠᱷᱟᱣ ᱟᱯᱮᱭᱟ, ᱱᱟᱡᱟᱨᱟ᱾ ᱡᱮᱭᱥᱮ ᱠᱚ ᱧᱮᱞ ᱠᱟᱱᱟ, ᱱᱚᱰᱮ ᱫᱚ ᱢᱟᱱᱮ ᱤᱴᱟᱹ ᱠᱚ ᱵᱮᱱᱟᱣᱮᱫ ᱠᱟᱱ ᱛᱟᱦᱮᱱᱟ ᱟᱹᱰᱤ ᱫᱤᱱ, ᱟᱹᱰᱤ ᱫᱤᱱ ᱫᱚ ᱵᱟᱝ, ᱢᱟᱱᱮ ᱪᱟᱞᱟᱣᱮᱱ ᱵᱚᱪᱷᱚᱨ ᱜᱮ ᱤᱴᱟᱹ ᱠᱚ ᱵᱮᱱᱟᱣᱮᱫ ᱠᱟᱱ ᱛᱟᱦᱮᱱᱟ᱾ ᱟᱨ ᱤᱴᱟᱹ ᱫᱚ ᱦᱟᱱᱛᱮ ᱨᱮ ᱦᱮᱱᱟᱜᱼᱟ᱾ ᱤᱴᱟᱹ ᱠᱚ ᱵᱮᱱᱟᱣᱮᱫ ᱠᱟᱱ ᱛᱟᱦᱮᱱᱟ ᱟᱨ ᱢᱟᱱᱮ ᱵᱮᱱᱟᱣ ᱠᱟᱛᱮ ᱦᱟᱸᱰᱮ ᱠᱚ ᱤᱫᱤᱭᱮᱫ ᱠᱟᱱ ᱛᱟᱦᱮᱱᱟ ᱟᱨ ᱦᱟᱱᱟ ᱤᱴᱟᱹ ᱵᱷᱟᱴᱟ ᱨᱮᱠᱚ ᱛᱟᱯᱟᱭᱮᱫ ᱠᱟᱱ ᱛᱟᱦᱮᱱᱟ᱾ ᱤᱴᱟᱹ ᱵᱷᱟᱴᱟ ᱵᱟᱝ ᱧᱮᱞᱚᱜ ᱠᱟᱱᱟ, ᱚᱱᱟ ᱫᱟᱨᱮ ᱱᱚᱣᱟ ᱥᱤᱫᱷᱟᱹ ᱨᱮ ᱢᱮᱱᱟᱜᱼᱟ, ᱦᱟᱱᱟ ᱱᱟᱰᱮ ᱦᱮᱱᱟᱜᱼᱟ᱾ ᱟᱫᱚᱧ ᱫᱮᱠᱷᱟᱣ ᱟᱯᱮ ᱞᱟᱹᱜᱤᱫ ᱛᱩᱲᱤ ᱱᱤᱛ ᱫᱚ᱾ ᱟᱨ ᱜᱟᱛᱮ ᱠᱚ, ᱱᱚᱣᱟ ᱛᱩᱲᱤ ᱫᱚ ᱢᱟᱱᱮ ᱢᱤᱫ ᱪᱟᱸᱫᱳ ᱜᱟᱱ ᱞᱟᱦᱟ ᱨᱮᱜᱮ ᱡᱟᱹᱱᱤᱡ ᱞᱮ ᱮᱨ ᱠᱟᱫᱟ, ᱚᱱᱠᱟ ᱢᱟᱱᱮᱧ ᱫᱤᱥᱟᱹᱭᱮᱫᱟ᱾ ᱥᱟᱨ ᱠᱚᱞᱮ ᱞᱟᱜᱟᱣ ᱞᱮᱫᱟ ᱟᱨ ᱞᱮ ᱥᱤ ᱦᱚᱪᱚ ᱞᱮᱫᱟ᱾ ᱟᱨ ᱤᱧ ᱢᱟᱨᱟᱝᱵᱟ ᱫᱚᱠᱟᱱ ᱠᱷᱚᱱ ᱤᱛᱟᱹᱭ ᱠᱤᱨᱤᱧ ᱟᱹᱜᱩ ᱠᱮᱫᱟ ᱟᱨ ᱱᱚᱰᱮ ᱮᱨ ᱠᱮᱫᱟᱭ᱾ ᱥᱮ ᱯᱮ ᱧᱮᱞ ᱫᱟᱲᱮᱭᱟᱜ ᱠᱟᱱᱟ, ᱫᱮᱠᱷᱟᱣ ᱟᱯᱮ ᱠᱟᱹᱱᱟᱹᱧ᱾ ᱤᱭᱮᱞᱳ᱾ ᱱᱤᱛ ᱫᱚ ᱯᱩᱨᱟᱹ ᱵᱟᱦᱟᱭᱮᱱᱟ, ᱥᱟᱠᱟᱢ ᱮᱱᱟ᱾ ᱱᱚᱣᱟ ᱠᱚᱫᱚ ᱫᱟᱹᱨᱭᱟᱹ ᱜᱮ ᱦᱩᱭ ᱠᱟᱱᱟ, ᱠᱤᱱᱛᱩ ᱦᱟᱱᱟ ᱱᱟᱠᱷᱟ ᱛᱷᱚᱲᱟ ᱜᱟᱱ ᱯᱟᱛᱞᱟ ᱧᱚᱜ ᱦᱩᱭ ᱠᱟᱱᱟ᱾ ᱫᱮᱠᱷᱟᱣ ᱟᱯᱮ ᱠᱟᱹᱱᱟᱹᱧ ᱦᱟᱯᱮ ᱵᱮᱠ ᱠᱮᱢᱮᱨᱟ ᱛᱮ᱾ ᱧᱮᱞ ᱫᱟᱲᱮᱭᱟᱜ ᱠᱟᱱᱟ ᱯᱮ, ᱟᱹᱰᱤ ᱢᱚᱡᱽ ᱧᱮᱞᱚᱜ ᱠᱟᱱᱟ, ᱯᱩᱨᱟᱹ ᱵᱟᱦᱟᱣ ᱠᱟᱱᱟ᱾ ᱱᱚᱣᱟ ᱠᱚᱫᱚ ᱴᱷᱤᱠ ᱜᱮ ᱦᱩᱭ ᱠᱟᱱᱟ, ᱱᱚᱣᱟ ᱠᱚᱨᱮ ᱦᱚᱸ ᱴᱷᱤᱠ ᱜᱮ᱾ ᱟᱨ ᱱᱚᱜᱼᱚ ᱱᱚᱝᱠᱟ ᱵᱟᱝ ᱦᱩᱭ ᱞᱮᱱᱟ, ᱧᱮᱞ ᱯᱮ, ᱚᱸᱰᱮ᱾ ᱚᱱᱟ ᱠᱷᱚᱱ ᱫᱚ ᱟᱹᱰᱤ ᱯᱟᱛᱞᱟ ᱦᱩᱭ ᱠᱟᱱᱟ᱾ ᱟᱨ ᱱᱚᱣᱟᱴᱟᱜ ᱠᱷᱮᱛ ᱛᱷᱚᱲᱟ ᱜᱟᱱ ᱯᱟᱛᱞᱟ ᱧᱚᱜ ᱦᱩᱭ ᱠᱟᱱᱟ᱾ ᱦᱟᱸᱰᱮ ᱠᱷᱚᱱ ᱢᱮᱱᱟᱜᱼᱟ, ᱱᱚᱣᱟ ᱦᱟᱸᱰᱮ ᱛᱩᱲᱤ᱾ ᱛᱚ ᱜᱟᱛᱮ ᱠᱚ, ᱱᱤᱭᱟᱹ ᱠᱚᱫᱚ ᱯᱩᱨᱟᱹ ᱥᱟᱨ ᱫᱚ ᱴᱷᱤᱠ ᱜᱮ ᱞᱟᱜᱟᱣ ᱞᱮᱫᱟ, ᱢᱟᱱᱮ ᱥᱟᱨ ᱠᱚᱞᱮ ᱞᱟᱜᱟᱣ ᱞᱮᱫᱟ, ᱚᱱᱟ ᱨᱟᱱ ᱠᱚᱞᱮ ᱞᱟᱜᱟᱣ ᱞᱮᱫᱟ, ᱢᱟᱱᱮ ᱦᱟᱥᱟ ᱨᱮ, ᱡᱟᱛᱮ ᱢᱚᱡᱽ ᱛᱮ ᱦᱩᱭᱩᱜ ᱞᱟᱹᱜᱤᱫ᱾ ᱟᱨ ᱞᱮ ᱥᱤ ᱦᱚᱪᱚ ᱠᱮᱫᱟ, ᱟᱨ ᱱᱚᱣᱟ ᱞᱮ ᱮᱨ ᱠᱟᱫᱟ, ᱤᱧ ᱢᱟᱨᱟᱝ ᱵᱟᱭ ᱮᱨ ᱠᱟᱫᱟ, ᱤᱧ ᱢᱟᱨᱟᱝ ᱜᱚ ᱛᱟᱠᱚᱣᱟᱜ ᱠᱟᱱᱟ᱾ ᱟᱨ ᱯᱮ ᱧᱮᱞ ᱫᱟᱲᱮᱭᱟᱜᱼᱟ, ᱱᱤᱭᱟᱹ ᱫᱚ ᱠᱟᱱᱟ ᱯᱷᱤᱞᱰ, ᱵᱚᱞ ᱯᱷᱤᱞᱰ, ᱦᱟᱱᱟᱴᱟᱜ ᱠᱟᱱᱟ ᱦᱟᱱᱮ᱾ ᱢᱟ ᱛᱚᱵᱮ ᱜᱟᱛᱮ ᱠᱚ, ᱱᱤᱭᱟᱹ ᱞᱟᱭᱤᱵᱷ ᱵᱞᱚᱜ ᱫᱚ ᱱᱤᱭᱟᱹ ᱫᱷᱟᱹᱨᱤᱡ ᱛᱟᱦᱮᱸ ᱠᱟᱱᱟ᱾ ᱡᱩᱫᱤ ᱯᱮ ᱠᱩᱥᱤᱭᱟᱫᱟ ᱠᱷᱟᱡ ᱫᱚ ᱥᱟᱵᱥᱠᱨᱟᱭᱤᱵ ᱠᱟᱨᱚ᱾ ᱢᱟ ᱛᱚᱵᱮ᱾